ᱟᱨ ᱱᱩᱠᱤᱱ ᱜᱮ ᱩᱱᱠᱤᱱ ᱜᱚᱢᱠᱮ ᱫᱚ, ᱡᱟᱦᱟᱸᱭ ᱫᱚ ᱦᱚᱲ ᱠᱤᱱ ᱜᱚᱡ ᱟᱠᱟᱫ ᱠᱚᱣᱟ, ᱥᱮᱸᱫᱽᱨᱟ ᱟᱠᱟᱫ ᱠᱚᱣᱟ ᱠᱤᱱ, ᱡᱚᱢ ᱟᱠᱟᱫ ᱠᱚᱣᱟ ᱠᱤᱱ, ᱪᱮᱠᱟ ᱟᱠᱟᱫ ᱠᱚᱣᱟ ᱠᱤᱱ, ᱟᱹᱠᱤᱱᱟᱜ ᱢᱚᱪᱟ ᱠᱷᱚᱱ ᱜᱮ ᱱᱟᱜ ᱟᱸᱡᱚᱢ ᱦᱩᱭᱩᱜᱼᱟ᱾ ᱟᱯᱮ ᱡᱚᱛᱚ ᱦᱚᱲ ᱱᱚᱣᱟ ᱢᱟᱯᱮ ᱵᱟᱰᱟᱭ ᱜᱮᱭᱟ ᱠᱤ ᱱᱟᱜᱟᱞᱮᱱᱰ ᱨᱮᱫᱚ ᱥᱮᱛᱟ ᱠᱚ ᱡᱚᱢ ᱠᱚᱣᱟ᱾ ᱟᱯᱮ ᱛᱤᱥ ᱱᱚᱣᱟ ᱯᱮ ᱟᱸᱡᱚᱢ ᱟᱠᱟᱫᱼᱟ ᱠᱤ ᱱᱟᱜᱟᱞᱮᱱᱰ ᱨᱮ ᱦᱚᱲ ᱠᱚ ᱡᱚᱢ ᱠᱚᱣᱟ ᱭᱟ ᱦᱚᱲ ᱠᱚ ᱥᱮᱸᱫᱽᱨᱟ ᱠᱚ ᱛᱟᱦᱮᱸᱫ? ᱡᱩᱫᱤ ᱵᱟᱯᱮ ᱟᱸᱡᱚᱢ ᱟᱠᱟᱫᱼᱟ, ᱡᱩᱫᱤ ᱵᱟᱯᱮ ᱧᱮᱞ ᱟᱠᱟᱫᱼᱟ, ᱮᱱᱠᱷᱟᱱ ᱛᱮᱦᱮᱧ ᱤᱧ ᱫᱮᱠᱷᱟᱣ ᱟᱯᱮᱭᱟ ᱟᱨ ᱟᱸᱡᱚᱢ ᱦᱚᱸᱯᱮ ᱟᱸᱡᱚᱢᱟ᱾ ᱟᱨ ᱟᱯᱮᱭᱟᱜ ᱢᱚᱱᱮ ᱨᱮ ᱡᱟᱦᱟᱸ ᱛᱤᱱᱟᱹᱜ ᱠᱩᱠᱞᱤ ᱢᱮᱱᱟᱜᱼᱟ, ᱚᱱᱠᱟᱜᱮ ᱤᱧᱟᱹᱜ ᱢᱚᱱᱮ ᱨᱮᱦᱚᱸ ᱢᱮᱱᱟᱜᱼᱟ ᱡᱮ ᱥᱟᱹᱨᱤᱜᱮ ᱦᱚᱲ ᱡᱤᱞ ᱠᱚ ᱡᱚᱢ ᱛᱟᱦᱮᱸᱫ, ᱥᱮ ᱥᱟᱹᱨᱤᱜᱮ ᱠᱚ ᱜᱚᱡ ᱠᱚ ᱛᱟᱦᱮᱸᱫ, ᱥᱮ ᱥᱟᱹᱨᱤᱜᱮ ᱦᱚᱲ ᱠᱚ ᱥᱮᱸᱫᱽᱨᱟ ᱠᱚ ᱛᱟᱦᱮᱸᱫ᱾ ᱱᱚᱣᱟ ᱡᱚᱛᱚ ᱠᱩᱞᱤ ᱨᱮᱭᱟᱜ ᱛᱮᱞᱟ ᱛᱮᱦᱮᱧ ᱵᱚᱱ ᱧᱟᱢᱟ᱾ ᱱᱩᱠᱩ ᱴᱨᱟᱭᱤᱵᱟᱜ ᱧᱩᱛᱩᱢ ᱫᱚ ᱦᱩᱭᱩᱜ ᱠᱟᱱᱟ ᱠᱳᱱᱤᱭᱟᱠ ᱴᱨᱟᱭᱤᱵ ᱟᱨ ᱦᱮᱰ ᱦᱟᱱᱴᱟᱨ ᱴᱨᱟᱭᱤᱵ ᱢᱮᱱᱛᱮ ᱦᱚᱸᱠᱚ ᱪᱤᱱᱦᱟᱹᱣᱟ᱾ ᱱᱩᱠᱩ ᱫᱚᱠᱚ ᱛᱟᱦᱮᱱᱟ ᱤᱱᱰᱤᱭᱟ ᱢᱮᱱᱢᱟᱨ ᱵᱚᱨᱰᱟᱨ ᱛᱟᱞᱟᱨᱮ ᱢᱤᱫᱴᱟᱝ ᱟᱹᱛᱩ ᱢᱮᱱᱟᱜᱼᱟ, ᱡᱟᱦᱟᱸ ᱨᱮᱭᱟᱜ ᱧᱩᱛᱩᱢ ᱫᱚ ᱦᱩᱭᱩᱜ ᱠᱟᱱᱟ ᱞᱳᱣᱟᱝ᱾ ᱟᱨ ᱪᱚᱞᱚ ᱵᱚᱱ ᱛᱮᱦᱮᱧ ᱞᱳᱣᱟᱝ ᱵᱚᱱ ᱫᱟᱬᱟ ᱟᱹᱜᱩ ᱞᱮᱜᱮ ᱟᱨ ᱦᱚᱲ ᱥᱮᱸᱫᱽᱨᱟ ᱦᱚᱲ ᱵᱚᱱ ᱧᱮᱞ ᱠᱚᱣᱟ᱾ ᱛᱚ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢᱮᱫ ᱯᱮᱭᱟ, ᱤᱧ ᱜᱮ ᱞᱚᱵᱚ ᱦᱟᱸᱥᱫᱟ᱾ ᱟᱨ ᱱᱩᱠᱤᱱ ᱜᱮ ᱩᱱᱠᱤᱱ ᱜᱚᱢᱠᱮ ᱫᱚ, ᱡᱟᱦᱟᱸᱭ ᱫᱚ ᱦᱚᱲ ᱠᱤᱱ ᱜᱚᱡ ᱟᱠᱟᱫ ᱠᱚᱣᱟ, ᱥᱮᱸᱫᱽᱨᱟ ᱟᱠᱟᱫ ᱠᱚᱣᱟ ᱠᱤᱱ, ᱡᱚᱢ ᱟᱠᱟᱫ ᱠᱚᱣᱟ ᱠᱤᱱ, ᱪᱮᱠᱟ ᱟᱠᱟᱫ ᱠᱚᱣᱟ ᱠᱤᱱ, ᱟᱹᱠᱤᱱᱟᱜ ᱢᱚᱪᱟ ᱠᱷᱚᱱ ᱜᱮ ᱱᱟᱜ ᱟᱸᱡᱚᱢ ᱦᱩᱭᱩᱜᱼᱟ᱾ ᱵᱟᱴ ᱱᱩᱭ ᱛᱤᱧ ᱜᱟᱭᱤᱰ, आपका नाम क्या है, एक बार बताइए। मेरा नाम जो है मनसाई है। हम इधर लोंगवा विलेज का टूरिस्ट गाइड हूँ। ओके, तो पहले तो मैं ये पूछना चाहूँगा कि इनका जो एज है वो कितना है अभी? अभी मैं इसका नाम वगैरह थोड़ा बता दें पहले। हाँ, हाँ। All right, we are with one of the headhunter in Longwa village, Mon district and the Nagaland. तो इसका नाम है खम्पई वांगये। ᱠᱷᱟᱢᱯᱟᱭ᱾ इसका एज जो है 86 इयर्स है, 86 इयर्स। ᱳᱠᱮ, ᱛᱚ ᱧᱩᱛᱩᱢ ᱢᱟᱯᱮ ᱟᱸᱡᱚᱢ ᱠᱮᱜᱼᱟ ᱟᱨ ᱮᱡᱽ ᱛᱟᱭ ᱫᱚ 86 ᱦᱩᱭ ᱟᱠᱟᱱᱟ᱾ तो ये कितने, मतलब, हंटिंग किए थे उस टाइम पे? He said when he was at the age of 18 years, he went to war, the head hunting के लिए ना। तो पहले ज़माने पे, it was maybe in the year 1950s and 60s, Christianity से पहले, ये लोग हेड हंटिंग किया करता था with certain rivalry villages. वो maybe they had a certain land issues. Okay. तो नेबरिंग विलेज के साथ फाइट किया करता था। नेबरिंग विलेज कहाँ पे? नेबरिंग विलेज यानी कि आसपास जो आसपास बस्ती जो है। भी है, नियर बाय जो विलेज है। नियर बाय, तो उसके साथ लड़ाई किया करते थे। तो वो 17-18 साल उम्र में। उम्र में वो हेड हंटिंग करने के लिए गए। ᱜᱮ᱾ ᱛᱚ ᱱᱚᱣᱟ ᱡᱟᱦᱟᱸ ᱛᱤᱱᱟᱹᱜ ᱠᱤᱱ ᱞᱟᱹᱭ ᱠᱮᱜᱼᱟ, ᱟᱡ ᱡᱚᱠᱷᱚᱱ 18 ᱥᱟᱞᱮ ᱦᱩᱭ ᱞᱮᱱᱟ, ᱩᱱ ᱡᱚᱠᱷᱟᱜ ᱡᱟᱦᱟᱸ ᱞᱟᱹᱲᱦᱟᱹᱭ ᱦᱩᱭᱩᱜ ᱛᱟᱦᱮᱸᱫ, ᱞᱟᱹᱲᱦᱟᱹᱭ ᱨᱮᱭᱟᱜ ᱨᱤᱡᱮᱱ ᱫᱚ ᱱᱚᱣᱟ ᱛᱟᱦᱮᱱ ᱛᱟᱦᱮᱸᱫ ᱠᱤ ᱡᱟᱦᱟᱸ ᱢᱟᱱᱮ ᱱᱟᱜᱟ ᱴᱨᱟᱭᱤᱵᱽ ᱫᱚ ᱟᱠᱚᱣᱟᱜ ᱡᱟᱦᱟᱸ ᱚᱛ ᱦᱟᱥᱟ ᱟᱹᱰᱤ ᱜᱟᱱ ᱠᱚ ᱠᱩᱥᱤᱭᱟᱜ ᱛᱟᱦᱮᱱᱟ, ᱩᱱ ᱡᱚᱠᱷᱟᱜ ᱢᱟ ᱚᱛ ᱦᱟᱥᱟ ᱜᱮ ᱡᱚᱛᱚᱣᱟᱜ ᱠᱟᱱᱟ᱾ ᱛᱚ ᱚᱛ ᱦᱟᱥᱟ ᱵᱟᱠᱷᱨᱟ ᱥᱩᱨ ᱡᱟᱦᱟᱸ ᱵᱷᱤᱞᱮᱡᱽ ᱢᱮᱱᱟᱜᱼᱟ, ᱚᱸᱰᱮ ᱠᱚ ᱯᱷᱟᱭᱤᱴ ᱛᱟᱦᱮᱸᱫ᱾ ᱥᱳ आफ्टर फाइट, तो किसी को कैसे मारते थे, मतलब किस टाइप से? हमारा नागा स्वॉर्ड करके कह के बहुत ही बड़ा लंबा दाव है। हाँ। उससे चॉप किया करता था, हेड चॉप। अच्छा। अभी यहाँ पे नहीं है तो मैं नहीं दिखा सकता। दिखा सकता। मैं भी तो बाद में कितना टोटल ये किए हैं? इन्होंने बोला कि छह हेड हंट किया उन्होंने। अच्छा, और बोलते हैं कि इसका रीजन क्या है, ये जो है? इसका रीजन जो है, ये अब पहले ज़माने पे हेड हंटिंग करने के बाद कुछ लोग अपना कैरी बैग पे ऐसे लगाया करता था। ओके। फिर भी आजकल तो नहीं है, इसीलिए ये रियल वाला है क्या? इसीलिए ये मंकी का स्कल, मंकी है। हाँ। रियल। अच्छा। मंकी स्कल अभी यहाँ पे लगाया हुआ है। लगाया हुआ। और ये जो है डियर का सींग, सींग। अच्छा, सींग। और ये वाइल्ड बोर, उसका दांत है। Okay, okay. Original, everything is original. Original, ये सब भी ये ओरिजिनल भी है? ओरिजिनल है। ᱱᱚᱣᱟ ᱡᱟᱦᱟᱸ ᱵᱟᱱᱟ ᱨᱮᱭᱟᱜ ᱰᱟᱴᱟ ᱠᱚ ᱟᱨ ᱤᱭᱟᱹ ᱠᱚ ᱱᱚᱰᱮ ᱠᱚ ᱱᱮᱠᱞᱮᱥ ᱵᱟᱠᱷᱨᱟ ᱠᱚ ᱦᱚᱨᱚᱜ ᱟᱠᱟᱫᱼᱟ᱾ और ये जो टैटू है, ये क्यों बनाते हैं? और टैटू जो है, पहले ज़माने पे हेड हंटिंग करने के बाद, those who have participated in the war with the rivalry villages, they only get the tattoo on their face. Okay, okay. ये इसका साइन जो है, वो भी हेड हंटर से। ओके, ओके। ऐसे, ᱟᱪᱪᱷᱟ᱾ ऐसे साइन के लिए। ᱛᱚ ᱡᱟᱦᱟᱸ ᱞᱮᱠᱟ ᱠᱤ ᱱᱩᱠᱩ ᱠᱚ ᱥᱮᱱᱚᱜ ᱛᱟᱦᱮᱸᱫ, ᱦᱚᱲ ᱢᱟᱱᱮ ᱛᱟᱯᱟᱢ ᱵᱟᱠᱷᱨᱟ, ᱡᱟᱦᱟᱸ ᱣᱟᱨ ᱦᱩᱭᱩᱜ ᱛᱟᱦᱮᱸᱫ, ᱚᱸᱰᱮ ᱠᱷᱚᱱ ᱦᱚᱲ ᱡᱚᱠᱷᱚᱱ ᱠᱚ ᱜᱚᱡ, ᱦᱟᱱᱴᱤᱝ ᱠᱟᱛᱮ ᱠᱚ ᱨᱩᱣᱟᱹᱲ ᱛᱟᱦᱮᱸᱫ, ᱢᱟᱱᱮ ᱥᱮᱸᱫᱽᱨᱟ ᱠᱟᱛᱮ ᱜᱚᱡ ᱠᱟᱛᱮ, ᱟᱹᱛᱩ ᱨᱮ ᱦᱮᱡ ᱠᱟᱛᱮ ᱯᱩᱨᱟᱹ ᱥᱮᱞᱤᱵᱨᱮᱥᱚᱱ ᱵᱷᱤ ᱦᱳᱛᱟ ᱛᱷᱟ ᱠᱭᱟ ᱩᱥ ᱴᱟᱭᱤᱢ? सेलिब्रेशन, हेड हंटिंग करके बच के आने के बाद बहुत ही बड़ा सेलिब्रेशन किया करता था। ᱟᱪᱪᱷᱟ, ᱛᱚ ᱩᱱ ᱡᱚᱠᱷᱟ ᱱᱚᱣᱟ ᱴᱟᱴᱩ ᱠᱚᱠᱚ ᱵᱮᱱᱟᱣ ᱛᱟᱦᱮᱸᱫ, ᱟᱠᱚ ᱠᱚ ᱫᱟᱨᱟᱢ ᱠᱚᱣᱟ ᱟᱹᱛᱩ ᱨᱮ, ᱟᱨ ᱚᱱᱟ ᱦᱚᱲ ᱵᱚᱦᱚᱜ ᱦᱚᱸᱠᱚ ᱥᱟᱵ ᱛᱟᱨᱟᱭ ᱛᱟᱦᱮᱸᱫ, ᱟᱨ ᱦᱮᱡ ᱠᱟᱛᱮ ᱟᱹᱛᱩ ᱨᱮ ᱱᱚᱣᱟ ᱴᱟᱴᱩ ᱠᱚ ᱵᱮᱱᱟᱣ ᱛᱟᱦᱮᱸᱫ᱾ ᱟᱨ ᱱᱚᱣᱟ, इसको किससे बनाते हैं एक्चुअल में? It's a kind of very long process. I don't have any experience, so I can just explain it to you right now. Okay. बहुत, आजकल तो टोटली बैन, हम लोग ने कभी नहीं देखा, इसलिए। ᱤᱧ ᱡᱟᱦᱟᱸ ᱛᱤᱱᱟᱹᱜ ᱤᱧ ᱯᱟᱲᱦᱟᱣ ᱟᱠᱟᱫ, ᱡᱟᱦᱟᱸ ᱛᱤᱱᱟᱹᱜ ᱤᱧ ᱟᱸᱡᱚᱢ ᱟᱠᱟᱫ, ᱡᱟᱦᱟᱸ ᱱᱚᱣᱟ ᱢᱮᱱᱟᱜᱼᱟ, ᱚᱱᱟ ᱫᱚ ᱠᱤᱪᱷᱤ, ᱪᱮᱫ ᱠᱚ ᱢᱮᱛᱟᱜᱼᱟ, ᱡᱟᱦᱟᱸ ᱡᱟᱱᱣᱟᱨ ᱠᱚᱠᱚ ᱛᱟᱦᱮᱱᱟ, ᱩᱱᱠᱩᱣᱟᱜ ᱡᱟᱝ ᱛᱮᱜᱮ ᱠᱚ ᱤᱭᱟᱹᱭ ᱛᱟᱦᱮᱸᱫ᱾ ᱡᱟᱦᱟᱸ ᱞᱮᱠᱟ ᱱᱚᱣᱟ ᱦᱚᱸ ᱡᱟᱝ ᱠᱟᱱᱟ, ᱰᱟᱴᱟ ᱠᱟᱱᱟ, ᱚᱱᱟ ᱛᱮᱠᱚ ᱴᱟᱴᱩ ᱠᱚ ᱵᱮᱱᱟᱣ ᱛᱟᱦᱮᱸᱫ᱾ So, what is this one? I'll tell you a secret about this. Okay. Back in the days, Nagas, we were naked. Okay. हम लोग कुछ भी नहीं पहनते थे। Okay, okay. तो तब हेड हंटिंग के दौर पे, हेड हंटिंग के टाइम पे, इसके अंदर यहाँ पे होल है, आप देख सकते हैं। हाँ, हाँ, हाँ। इसके अंदर जो है, हाँ, betel nuts and betel leaves, ये स्टोर किया करता था। क्या क्या, बीटल लीव्स? बीटल लीव्स, पान की तरह एक है ना। Okay, okay. ᱛᱚ ᱱᱚᱰᱮ ᱦᱳᱞ ᱢᱮᱱᱟᱜᱼᱟ, ᱱᱚᱣᱟ ᱡᱟᱦᱟᱸ ᱞᱩᱛᱩᱨ ᱨᱮ ᱦᱚᱨᱚᱜ ᱠᱟᱜ, ᱚᱱᱟ ᱵᱷᱤᱛᱤᱨ ᱨᱮ ᱦᱳᱞ ᱢᱮᱱᱟᱜᱼᱟ᱾ ᱛᱚ ᱚᱱᱟ ᱵᱷᱤᱛᱤᱨ ᱨᱮ ᱚᱱᱟ ᱵᱤᱴᱮᱞ ᱞᱤᱯᱥ ᱡᱟᱦᱟᱸᱭ ᱞᱟᱹᱭᱮᱜᱼᱟ, ᱚᱱᱟ ᱡᱚᱢ ᱵᱟᱠᱷᱨᱟ ᱯᱟᱱ ᱞᱮᱠᱟᱱᱟᱜ, ᱚᱱᱟ ᱠᱚ ᱥᱴᱳᱨ ᱛᱟᱦᱮᱸᱫ, ᱚᱸᱰᱮ ᱠᱷᱚᱱ ᱚᱰᱚᱠ ᱠᱟᱛᱮ ᱠᱚ᱾ क्योंकि पॉकेट वगैरह नहीं था ना, रहता था। नेकेड थे हम लोग। ᱟᱪᱪᱷᱟ, ᱟᱪᱪᱷᱟ᱾ ᱛᱚ ᱢᱟᱱᱮ ᱞᱩᱜᱽᱲᱤ ᱠᱚᱢᱟ ᱵᱟᱠᱚ ᱦᱚᱨᱚᱜ ᱛᱟᱦᱮᱸᱫ, ᱛᱚ ᱚᱱᱟ ᱠᱷᱟᱹᱛᱤᱨ ᱱᱚᱰᱮ ᱥᱴᱳᱨ ᱠᱟᱛᱮ ᱠᱚ ᱫᱚᱦᱚᱭ ᱛᱟᱦᱮᱸᱫ᱾ तो इनको जब, अभी कैसे रियलाइज होता है, उनको पूछिए एक बार कि अभी पहले से अभी कैसा है, कि हेड हंटिंग के टाइम कैसा था और अभी? Acha, pa lam banao. Siniam nam chi mau. Siniam nam chi pe samai ti, ani nga ni ching mai gang mai ma la ya pe samai nam pe. Iyo, ani pui samai tu ba. Cha cha rang tu ye. ये बोल रहा है कि आजकल ही ज़्यादा अच्छा है। आज पहले जो थे, हम लोग ऐसे फ्री नहीं घूम सकते, अलग-अलग बस्ती नहीं जा सकते, क्योंकि हेड हंटिंग था। हाँ, हाँ। आजकल तो है, पीसफुली है। हम लोग क्रिश्चियनिटी आ गए। Christianity, like, Christianity arrived in the year, like, 1950s and 60s in Nagaland. अच्छा। So, उस टाइम से ही हम लोग हेड हंटिंग वगैरह करना तो टोटली बैन हो गया। बैन हो गया। कोई डरने की जरूरत नहीं है। हाँ। आजकल हम लोग नहीं करते। ᱛᱚ, ᱡᱟᱦᱟᱸ ᱞᱮᱠᱟ ᱢᱟᱱᱮ ᱢᱮᱱ ᱟᱠᱚ ᱠᱤ ᱱᱚᱰᱮ ᱫᱚ ᱦᱚᱲ ᱠᱚ ᱡᱚᱢ ᱠᱚᱣᱟ, ᱦᱟᱱᱟ ᱱᱟᱣᱟ, ᱛᱚ ᱟᱠᱚᱣᱟᱜ ᱡᱟᱦᱟᱸ ᱴᱮᱨᱤᱴᱚᱨᱤ ᱵᱟᱧᱪᱟᱣ ᱵᱟᱠᱷᱨᱟ ᱩᱱ ᱡᱚᱠᱷᱟᱜ ᱫᱚ ᱚᱱᱟ ᱴᱟᱭᱤᱢ ᱨᱮᱫᱚ ᱠᱚ ᱦᱚᱲ ᱠᱚ ᱜᱚᱡ ᱠᱚ ᱛᱟᱦᱮᱸᱫ᱾ ᱛᱟᱯᱚᱨᱮ ᱡᱚᱠᱷᱚᱱ ᱠᱷᱨᱤᱥᱴᱤᱭᱟᱱᱤᱡᱚᱢ ᱦᱮᱡ ᱮᱱᱟ ᱱᱚᱰᱮ, ᱛᱟᱯᱚᱨᱮ ᱵᱮᱱ ᱤᱫᱤ ᱠᱮᱜᱼᱟ ᱠᱚ ᱟᱨ ᱚᱱᱟ ᱠᱚ ᱵᱟᱹᱜᱤ ᱠᱟᱜᱼᱟ ᱠᱚ᱾ ᱱᱤᱛᱚᱝ ᱫᱚ ᱯᱩᱨᱟᱹ ᱥᱮᱯᱷ ᱜᱮᱭᱟ, ᱠᱤᱱᱛᱩ ᱦᱚᱲ ᱫᱚ ᱱᱚᱝᱠᱟ ᱢᱮᱱᱟᱜ ᱠᱚᱜᱮᱭᱟ᱾ तो उनसे पूछिए कि एक बार जब दूसरों को किल करते थे तो दुख नहीं लगता था कि हाँ, ऐसा है, डर नहीं लगता? Siniam nam mat, gan lang ham chu met nang lang pe ga, gan pa te yo, yo. शायद आपको भी कोई मार सकता है। क्योंकि ये जो है हमारा कल्चर था उस टाइम पे। तो इनाम लेना चाहते थे सब लोग। अच्छा। तो सर काटना जो है बहुत ही जरूरी था। बहुत जरूरी था, मतलब आप जितना किल, जितना करोगे, इनाम इतना उतना बढ़ेगा। इनाम मिलेगा। तो इनाम में क्या मिलता था इनको? इनाम पे जो है टैटू मार देगा, हाँ। उसके बाद जो बस्ती पे one of the great head hunter ऐसे नाम दिया जाएगा, ऐसे करते हैं। फिर उसके जो ज़्यादा किल करता है वो किंग भी बनता है, मैं सुना हूँ गाँव का। किंग? मतलब गांव का मुखिया जैसे बनता है। और मुखिया ऐसे कुछ नहीं है। मुखिया जो है पहले ज़माने से ऐसे इनहेरिटेंस, इंग्लिश में बोलते हैं, ओके। ऐसे ही किनशिप जो है इनहेरिटेंस करते आ रहा है। जैसे कि उसका दादा हो गया, उसके बाद परदादा, ओके, ओके, वैसा ही है। पापा, बच्चे, ऐसे ना, किनशिप, इनहेरिटेंस। ओके। ऐसे तब से आ रहा है, आज भी ऐसे है। Okay, okay. ᱟᱨ ᱱᱚᱰᱮ ᱥᱩᱨ ᱨᱮ ᱵᱟᱱᱫᱩᱠ ᱦᱚᱸ ᱢᱮᱱᱟᱜ ᱛᱟᱹᱠᱤᱱᱟ ᱱᱚᱣᱟ, तो इसके बारे में थोड़ा बताइए। ये बंदूक जो है हम लोग पहले ज़माने से, since from British colonial in India, तब से हम लोग बंदूक बना के आ रहा है। तो पहले ज़माने पे हम लोग We used to defend ourselves by this handmade gun. Okay. Self made. Okay. इधर हमारा गांव पे ही बनाते हैं, आजकल भी बनाते हैं ये बंदूक। ओके। तो ये जो है, इसका बंदूक है। बंदूक है। पहले से ही बंदूक रखते थे ये? पहले से रखते थे। अच्छा। इसीलिए ब्रिटिश लोग भी हम लोग से डरते थे। ᱟᱪᱪᱷᱟ, ᱟᱪᱪᱷᱟ᱾ ᱛᱚ ᱮᱠᱪᱩᱭᱮᱞ ᱨᱮ ᱦᱟᱱᱴᱤᱝ ᱚᱠᱟ ᱞᱮᱠᱟ ᱨᱮᱠᱚ ᱠᱚᱨᱟᱣᱟ, ᱪᱮᱫ ᱵᱟᱝᱟ, ᱚᱱᱟ ᱢᱟᱧ ᱞᱟᱹᱭᱟᱫ ᱯᱮᱭᱟ᱾ ᱵᱟᱴ ᱱᱤᱛᱚᱝ ᱱᱟᱦᱟᱜ ᱵᱚᱱ ᱥᱮᱱᱚᱜᱼᱟ ᱡᱟᱦᱟᱸ ᱴᱷᱮᱱ ᱫᱚ ᱮᱠᱪᱩᱭᱮᱞ ᱨᱮ ᱵᱟᱱᱫᱩᱠ ᱠᱚ ᱵᱮᱱᱟᱣᱮᱫᱼᱟ ᱚᱠᱟ ᱞᱮᱠᱟᱨᱮ, ᱚᱱᱟ ᱵᱚᱱ ᱧᱮᱞ ᱟᱹᱜᱩᱭᱟ ᱱᱟᱦᱟᱜ᱾ ᱚᱱᱟ ᱢᱟᱲᱟᱝ ᱨᱮ ᱤᱧ ᱠᱤᱪᱷᱤ ᱜᱟᱱ ᱡᱤᱱᱤᱥᱤᱧ ᱟᱹᱜᱩ ᱟᱠᱟᱫᱼᱟ ᱟᱵᱚᱣᱟᱜ ᱠᱟᱞᱪᱟᱨ ᱨᱮᱭᱟᱜ, ᱚᱱᱟᱧ ᱮᱢᱟ ᱦᱟᱭᱟ᱾ I am from the Santhal tribe community, our Odisha, in the Odisha and वहाँ पे मतलब जो उड़ीसा, झारखंड, बिहार, बांग्लादेश और बहुत बड़ा कम्युनिटी है संथाल ट्राइब बोल के। You search in Google and right now India president also Santhal, belong to Santhal tribe community, Droupadi Murmu. Droupadi Murmu. He is also Odisha, from I've heard about him a lot. Yes. I heard a lot. Yes. तो ये हमारा ट्रेडिशनल का कस्ट्यूम है। एक्चुअल में इसको जो है यहाँ पहना जाता है, ये जेंट्स के लिए है। सो इनको बता दीजिए वही बात कि ये सब। Aga china Odisha, Odisha kong besana. Koi ngasi manjing, nang na jing. Ako kiam nying away. Konyak, Sema, Lotha tai pu. Kiam Nagaland tem ning tai pu chakam kong sa Odisha kio. Ako aga kiam Konyak uniform han pa koma. Ako nanga away ko aja. आप पहना दीजिए उसको। So this is for you. Nice. उधर हमारा ऐसा जोहार करते हैं। ओके, उनको समझ में नहीं आएगा। मतलब ऐसा जब एक गेस्ट आता है तो हाय हेलो जैसे होता है। तो जो मैं अगर छोटा हूँ, सपोज मैं छोटा हूँ आपसे, तो मैं ऐसे जोहार करेगा, नहीं तो जो अगर आप बड़े हैं तो आप ऐसे करेंगे, नहीं तो ऐसे भी होता है। तो रिस्पेक्ट के। हाँ, दोनों एक साथ में। मैं ऐसा किया तो आपको ऐसा करना है, अगर मैं ऐसा किया तो आपको ऐसा या ऐसा करना चाहिए। करेगा? हाँ, कर सकते हैं। Oyo. Buat ale ichi menang alanga ho katam tat tu kaso. So, Johar. Johar means is, you know, Johar. मुझे पता है। ᱢᱮᱛᱟᱜᱼᱟ ᱱᱟ᱾ तो मुझे अच्छा लगा आपसे मिलके। ठीक है। एक्चुअल में इनका एक्चुअल खाना उस टाइम में पूछिए तो खाना क्या खाते थे, मेन फूड क्या होता था एक्चुअल में? मैं भी बता सकता हूँ बिना पूछे, क्योंकि मुझे भी एक्सपीरियंस है। बचपन में हम लोग कॉर्न, कॉर्न? मेज, हाँ, हाँ। मकई, मकई, हाँ। वो खाया जाता था। और मिलेट करके छोटा छोटा उधर है, हाँ। सूखा हुआ है, हाँ, हाँ। वो खाते थे। ओके। और टैपियोका, टैपियोका नागा आलू बोलते हैं हम लोग, वो खाते नागा आलू। और कोचू। कोचू। कोचू को पता है ना, याम? ओके। वो खाते थे। तब बैक इन the days ऐसे ही खाते थे ये लोग भी। अच्छा, जो बोलते हैं लोग कि नागालैंड में तो इंसान को भी खाया जाता है। नहीं, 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 ऐसे कोई बात नहीं है। तो मैं एक बार ये कहना चाहता हूँ ऑडियंस से, हाँ। हेड हंटिंग जो है कब का चला गया? हाँ। जैसे कि मैंने बताया था कि 1950-60 पे ही क्रिश्चियनिटी आ गए थे नागालैंड पे। हाँ। तो तब से ही हम लोग टोटली बैन कर दिया दाइतो मारना या हेड हंटिंग करना। तो ऐसे नहीं सोचना चाहिए। हम लोग भी इंडियन हैं। इंडियन लोग को क्या मारना है? हाँ, ओके, ओके। तो हम लोग डरने की कोई ज़रूरत नहीं है। कुछ जो भी आना चाहता है तो आ जाया करें नागालैंड। ओके, तो क्या बोल रहा था, अभी का जो बच्चे लोग जो पढ़ाई लिखाई सब कुछ अभी, पढ़ाई लिखाई सही चल रहा है, क्योंकि यहाँ पे for the educational system for the people of Longwa, there are two options, like, okay. India का स्कूल भी है, हाँ। और म्यांमार का भी है। हाँ। कुछ लोग, जो लोग म्यांमार का पढ़ना चाहते हैं तो म्यांमार का स्कूल भी है और इंडिया का स्कूल भी है। स्कूल वगैरह तो बहुत अच्छी तरह से चल रहा है। ओके। ᱟᱨ ᱱᱤᱛᱚᱝ ᱫᱚᱵᱚᱱ ᱧᱮᱞᱟ ᱡᱮ ᱛᱤ ᱛᱮ ᱚᱠᱟ ᱞᱮᱠᱟᱨᱮ ᱵᱟᱱᱫᱩᱠ ᱠᱚ ᱵᱮᱱᱟᱣᱮᱫᱼᱟ, ᱚᱱᱟ ᱦᱚᱸ ᱟᱹᱛᱩ ᱨᱮ᱾ ᱫᱮᱞᱟᱝ᱾ ᱮᱠᱪᱩᱭᱮᱞ ᱨᱮ ᱥᱮᱸᱫᱽᱨᱟ ᱢᱟᱠᱚ ᱥᱮᱸᱫᱽᱨᱟᱭ ᱜᱮᱭᱟ, ᱵᱟᱴ ᱚᱱᱟ ᱥᱮᱸᱫᱽᱨᱟ ᱵᱟᱠᱷᱨᱟ ᱡᱟᱦᱟᱸ ᱜᱟᱱ ᱢᱮᱱᱟᱜᱼᱟ, ᱵᱟᱱᱫᱩᱠ ᱢᱮᱱᱟᱜᱼᱟ, ᱚᱱᱟ ᱫᱚ ᱱᱚᱰᱮ ᱠᱚ ᱵᱮᱱᱟᱣᱮᱫᱼᱟ᱾ ᱟᱨ ᱛᱤ ᱛᱮᱠᱚ ᱵᱮᱱᱟᱣᱮᱫᱼᱟ, ᱦᱮᱱᱰ ᱛᱮ, ᱢᱚᱛᱞᱚᱵ ᱛᱤ ᱛᱮᱜᱮ ᱯᱩᱨᱟᱹ ᱠᱚᱢᱯᱞᱤᱴᱞᱤ ᱵᱮᱱᱟᱜ ᱠᱟᱱᱟ᱾ ᱛᱚ ᱱᱩᱠᱩ ᱱᱟᱦᱟᱜ ᱱᱤᱛᱚᱝ ᱤᱧ ᱠᱩᱞᱤ ᱵᱟᱲᱟ ᱠᱚᱣᱟ ᱠᱤ ᱪᱤᱠᱟᱹᱭᱟᱠᱚ ᱱᱚᱣᱟ ᱵᱟᱱᱫᱩᱠ ᱫᱚ᱾ तो इसको कितना बनाने के बाद कितना में बेचते हैं? ये सिंगल शूट जो है, हाँ। 17-18 हजार। 17-18 हजार। और डबल शूट है, वो 25 हजार से ज्यादा। अच्छा, तो ये सिर्फ नागालैंड के अंदर ही बेच सकते हैं ना? ये नागालैंड के अंदर, this gun is a part of our culture. Culture. So, हमारा कल्चर है, हाँ। इसलिए रिस्ट्रिक्शन वगैरह तो कोई कुछ भी नहीं है। कुछ नहीं है। बाहर ले जा नहीं सकते। ᱟᱪᱪᱷᱟ, ᱛᱚ ᱢᱤᱫᱴᱟᱝ ᱡᱟᱦᱟᱸ ᱜᱟᱱ ᱨᱮᱭᱟᱜ ᱯᱨᱟᱭᱤᱥ ᱢᱮᱱᱟᱜᱼᱟ, ᱡᱟᱦᱟᱸ ᱥᱤᱝᱜᱮᱞ ᱜᱩᱞᱤ ᱚᱰᱚᱠᱚᱜᱼᱟ, ᱥᱤᱝᱜᱮᱞ ᱜᱩᱞᱤ ᱡᱟᱦᱟᱸ ᱚᱰᱚᱠᱚᱜᱼᱟ, ᱚᱱᱟ ᱫᱚ ᱦᱩᱭᱩᱜ ᱠᱟᱱᱟ 15,000, 15,000᱾ ᱟᱨ ᱡᱟᱦᱟᱸ ᱵᱟᱨᱭᱟ ᱢᱤᱫ ᱫᱷᱟᱣ ᱨᱮ ᱜᱩᱞᱤ ᱚᱰᱚᱠᱚᱜᱼᱟ, ᱰᱚᱵᱚᱞ ᱥᱚᱴ, ᱚᱱᱟ ᱫᱚ ᱦᱩᱭᱩᱜ ᱠᱟᱱᱟ 25 ᱠᱷᱚᱱ 30 ᱦᱟᱡᱟᱨ ᱴᱟᱠᱟ᱾ ᱟᱨ ᱱᱚᱣᱟ ᱫᱚ ᱠᱟᱞᱪᱟᱨ ᱨᱤᱞᱮᱴᱮᱰ ᱠᱟᱱᱟ, ᱚᱱᱟ ᱠᱷᱟᱹᱛᱤᱨ ᱪᱮᱫ ᱦᱚᱸ ᱨᱮᱥᱴᱨᱤᱠᱥᱚᱱ ᱵᱟᱹᱱᱩᱜ ᱟᱹᱱᱤᱡ᱾ ᱟᱨ ᱱᱚᱣᱟ ᱫᱚ ᱚᱨᱩᱱᱟᱪᱚᱞ ᱵᱷᱤᱛᱤᱨ ᱨᱮᱜᱮ ᱠᱚ ᱤᱭᱩᱡᱽ ᱫᱟᱲᱮᱭᱟᱜᱼᱟ, ᱵᱟᱦᱨᱮ ᱨᱮᱫᱚ ᱵᱟᱝᱟ, ᱵᱟᱦᱨᱮ ᱫᱚ ᱚᱠᱚᱭ ᱵᱟᱠᱚ ᱤᱫᱤ ᱫᱟᱲᱮᱭᱟᱜᱼᱟ᱾ ᱡᱩᱫᱤ ᱟᱯᱮ ᱚᱨᱩᱱᱟᱪᱚᱞ, ᱥᱚᱨᱤ, ᱱᱟᱜᱟᱞᱮᱱᱰ ᱦᱚᱲ ᱠᱟᱱᱟ ᱯᱮ, ᱮᱱᱠᱷᱟᱱ ᱯᱮ ᱤᱭᱩᱡᱽ ᱫᱟᱲᱮᱭᱟᱜᱼᱟ, ᱵᱟᱝᱠᱷᱟᱱ ᱫᱚ ᱵᱟᱯᱮ ᱤᱭᱩᱡᱽ ᱫᱟᱲᱮᱭᱟᱜᱼᱟ᱾ ᱡᱩᱫᱤ ᱱᱟᱜᱟᱞᱮᱱᱰ ᱨᱮ ᱤᱧ ᱦᱚᱸᱧ ᱛᱟᱦᱮᱸ ᱠᱚᱜᱼᱟ, ᱢᱤᱫᱴᱟᱝ ᱜᱟᱱᱤᱧ ᱫᱚᱦᱚ ᱠᱮᱭᱟ᱾ ᱳᱠᱮ᱾ ᱱᱤᱛᱚᱝ ᱟᱹᱞᱤᱧ ᱱᱚᱰᱮᱱᱟᱜ ᱢᱚᱨᱚᱝ ᱴᱷᱮᱱ ᱢᱮᱱᱟᱜ ᱞᱤᱧᱟ᱾ ᱮᱠᱪᱩᱭᱮᱞᱤ ᱱᱩᱠᱩᱣᱟᱜ ᱡᱟᱦᱟᱸ ᱠᱟᱞᱪᱟᱨ ᱢᱮᱱᱟᱜᱼᱟ, ᱭᱟ ᱠᱤ ᱢᱟᱱᱮ ᱱᱩᱠᱩ ᱢᱟ ᱟᱹᱰᱤᱜᱟᱱ, ᱮᱠᱪᱩᱭᱮᱞᱤ ᱱᱩᱠᱩ ᱟᱹᱰᱤᱜᱟᱱ ᱞᱮᱝᱜᱩᱭᱮᱡᱽ ᱛᱮ ᱱᱟᱜᱟ ᱴᱨᱟᱭᱤᱵᱽ ᱫᱚᱠᱚ ᱨᱚᱲᱟ, ᱰᱤᱯᱷᱟᱨᱮᱱᱴ ᱰᱤᱯᱷᱟᱨᱮᱱᱴ ᱞᱮᱝᱜᱩᱭᱮᱡᱽ ᱢᱮᱱᱟᱜᱼᱟ᱾ ᱵᱟᱴ ᱚᱱᱟ ᱞᱮᱝᱜᱩᱭᱮᱡᱽ ᱨᱮᱭᱟᱜ ᱡᱟᱦᱟᱸ ᱪᱤᱠᱤ ᱢᱮᱱᱟᱜᱼᱟ, ᱡᱟᱦᱟᱸ ᱞᱤᱯᱤ ᱢᱮᱱᱟᱜᱼᱟ, ᱚᱱᱟ ᱵᱟᱹᱱᱩᱜ ᱟᱹᱱᱤᱡ, ᱢᱟᱱᱮ ᱚᱞ ᱵᱟᱹᱱᱩᱜ ᱟᱹᱱᱤᱡ, ᱥᱠᱨᱤᱯᱴ ᱵᱟᱹᱱᱩᱜ ᱛᱟᱠᱚᱣᱟ᱾ ᱛᱚ ᱚᱱᱟ ᱠᱷᱟᱹᱛᱤᱨ ᱠᱟᱞᱪᱟᱨ ᱵᱟᱹᱭ ᱵᱟᱹᱭ ᱛᱮ ᱦᱤᱲᱤᱧ ᱤᱫᱤᱭᱮᱫᱼᱟ ᱠᱚ᱾ ᱟᱨ ᱢᱟᱲᱟᱝ ᱫᱚ ᱱᱚᱰᱮ ᱚᱲᱟᱜ ᱨᱮ ᱫᱩᱲᱩᱵ ᱠᱟᱛᱮ ᱠᱚ ᱪᱮᱫ ᱦᱚᱪᱚ ᱠᱚ ᱛᱟᱦᱮᱸᱫ᱾ ᱛᱚ ᱱᱚᱣᱟ ᱚᱲᱟᱜ ᱵᱟᱵᱚᱫ ᱛᱮᱜᱮ ᱵᱚᱱ ᱠᱩᱞᱤᱭᱮᱭᱟ, ᱪᱮᱫ ᱪᱮᱫ ᱱᱟᱦᱟᱜ ᱱᱚᱰᱮ ᱫᱚ ᱪᱮᱠᱟᱭ ᱛᱟᱦᱮᱸᱫ ᱠᱚ ᱢᱟᱲᱟᱝ᱾ तो ये घर में एक्चुअल में क्या होता है? You know, back in the days, in 1970s and 80s, all the young males, okay, they used to gather in this morong, okay, at night. Okay. यहाँ पे हम ये लोग सोते थे। हाँ। बचपन में मैं 2005, हाँ, 6, हाँ, मैं भी सोया था इधर। ओके। फिर भी आजकल जो है, हाँ, टोटली बैन हो गया। ओके। फेस्टिवल के टाइम पे इस्तेमाल करते हैं। हाँ। तो ज़्यादातर ये, basically this morong is for the boys. Okay. वहाँ पे it's kind of like a traditional school for the Nagas. Okay, traditional school ᱠᱟᱱᱟ ᱱᱚᱣᱟ, ᱱᱳᱴᱤᱥ ᱠᱟᱜ ᱯᱮ, ᱦᱟᱸ᱾ वहाँ पे, यहाँ पे सब कुछ सिखाते थे कि कैसे बिहेव करना है, बुजुर्ग को कैसे रेस्पेक्ट करना है, हेड हंटिंग कैसे करना है, अपना कल्चर को कैसे प्रिजर्व करना है, वो सब कुछ यहाँ सिखाते थे। Okay, okay. और ये जो है, ये log drum, in English it is called log drum. In olden times, थोड़ा पास है। In olden times, this log drum were like a communication device. For example, यहाँ पे कुछ मर गया, गुजर गए, तो हम लोग ये बजाते थे। Okay, okay. Sign देने के लिए ना। ओके। और बस्ती पे कुछ लोग अटैक कर दिया तो भी हम लोग ये बजाते थे। बजाने से इसका साउंड कितना दूर जाता है? बहुत ही ज्यादा साउंड है इसका। Okay, okay. और आजकल जो है, हम लोग फेस्टिवल के टाइम पे ही बजाते हैं ये। Okay, okay. Normal time पे बजाना अलाउड नहीं है। अलाउ नहीं है। ओके, तो ये ᱱᱚᱣᱟ ᱡᱟᱦᱟᱸ ᱯᱮ ᱧᱮᱞᱮᱜᱼᱟ, ᱱᱚᱣᱟ, इसको क्या बोलते हैं? Log drum. Log drum. Drum, log drum. Log drum. ᱛᱚ ᱱᱚᱣᱟ ᱫᱚ ᱢᱤᱫᱴᱟᱝ ᱫᱟᱨᱮ ᱛᱮᱜᱮ ᱵᱮᱱᱟᱣ ᱟᱠᱟᱱᱟ, ᱟᱯᱮ ᱯᱮ ᱧᱮᱞ ᱫᱟᱲᱮᱭᱟᱜ ᱠᱟᱱᱟ, ᱯᱩᱨᱟᱹ ᱦᱟᱸᱰᱮ ᱫᱷᱟᱹᱵᱤᱡ᱾ ᱛᱚ ᱢᱤᱫᱴᱟᱝ ᱫᱟᱨᱮ ᱢᱟᱱᱮ ᱟᱹᱰᱤ ᱢᱚᱴᱟ ᱱᱚᱣᱟ ᱫᱚ, ᱢᱟᱱᱮ ये कितना टाइम लगता है इसको बनाने में? 1 साल से ज्यादा लगा। अच्छा, इसको बहुत ही बड़ा पेड़ है ये। हाँ, हाँ। आप देख सकते हैं, this is only one piece of tree. Okay, तो इसको लाया कैसे गया इसको ऐसे? बस्ती वाला, जितना भी बस्ती में लड़का लोग है, सब जाके घसीट के लाए थे। घसीट के, मतलब कितना टाइम फिर भी लगेगा इसको लाने के लिए? लाने एक दिन ही लगा हम। एक दिन को? 2009 पे ये बनाया हुआ। ᱟᱪᱪᱷᱟ, ᱟᱪᱪᱷᱟ᱾ ᱛᱚ ᱵᱮᱥᱤᱠᱟᱞᱤ ᱱᱚᱣᱟ ᱡᱟᱦᱟᱸ ᱚᱲᱟᱜ ᱢᱮᱱᱟᱜᱼᱟ, ᱱᱚᱰᱮ ᱫᱚ ᱠᱟᱞᱪᱟᱨ, ᱢᱟᱱᱮ ᱡᱟᱦᱟᱸ ᱢᱮᱱᱟᱜ ᱛᱟᱠᱚᱣᱟ ᱚᱸᱰᱮ, ᱦᱚᱲ ᱥᱟᱞᱟᱜ ᱚᱠᱟ ᱞᱮᱠᱟ ᱯᱮ ᱨᱚᱲᱟ, ᱦᱚᱲ ᱥᱟᱶ, ᱢᱟᱱᱮ, ᱟᱨ ᱦᱮᱰ ᱦᱟᱱᱴᱤᱝ ᱡᱟᱦᱟᱸ ᱠᱚ ᱢᱮᱛᱟᱜᱟᱜ ᱠᱟᱱᱟ, ᱚᱱᱟ ᱪᱮᱫ ᱞᱮᱠᱟ ᱨᱮᱠᱚ ᱠᱚᱨᱟᱣᱟ, ᱟᱨ ᱵᱤᱦᱮᱵᱤᱭᱟᱨᱥ ᱡᱟᱦᱟᱸ ᱞᱮᱠᱟᱭ ᱞᱟᱹᱭ ᱠᱮᱜᱼᱟ, ᱟᱨ ᱠᱟᱞᱪᱟᱨ ᱵᱟᱵᱚᱫ ᱛᱮᱠᱚ ᱪᱮᱫ ᱠᱚ ᱛᱟᱦᱮᱸᱫ᱾ ᱛᱚ ᱱᱚᱣᱟ ᱫᱚ ᱠᱟᱞᱪᱟᱨ ᱨᱤᱞᱮᱴᱮᱰ ᱢᱤᱫᱴᱟᱝ ᱥᱠᱩᱞ ᱩᱱ ᱡᱚᱠᱷᱟ ᱛᱟᱦᱮᱸ ᱞᱮᱱᱟ, ᱱᱮᱛᱟᱨ ᱫᱚ ᱠᱷᱟᱹᱞᱤ ᱯᱷᱮᱥᱴᱤᱵᱷᱟᱞ ᱞᱟᱹᱜᱤᱫ ᱠᱚ ᱠᱷᱩᱞᱟᱹᱣᱮᱜᱼᱟ᱾ ᱟᱨ ᱢᱟᱲᱟᱝ ᱢᱟ ᱡᱟᱦᱟᱸ ᱞᱮᱠᱟᱧ ᱞᱟᱹᱭ ᱠᱮᱜᱼᱟ, ᱟᱠᱚᱣᱟᱜ ᱡᱟᱦᱟᱸ ᱚᱞ ᱠᱟᱛᱮ ᱵᱟᱹᱱᱩᱜ ᱟᱹᱱᱤᱡ ᱡᱟᱦᱟᱸ ᱡᱟᱭᱜᱟ ᱨᱮᱠᱤ ᱚᱱᱟ ᱯᱟᱲᱦᱟᱣ ᱠᱟᱛᱮ ᱢᱤᱫ ᱦᱚᱲ, ᱢᱟᱱᱮ ᱟᱠᱚᱣᱟᱜ ᱡᱟᱦᱟᱸ ᱞᱮᱝᱜᱩᱭᱮᱡᱽ ᱢᱮᱱᱟᱜᱼᱟ, ᱚᱱᱟ ᱛᱮᱭᱟᱜ ᱪᱤᱠᱤ ᱵᱟᱹᱱᱩᱜ ᱟᱹᱱᱤᱡ, ᱛᱚ ᱚᱱᱟ ᱯᱟᱲᱦᱟᱣ ᱠᱟᱛᱮ ᱦᱚᱸ ᱵᱟᱠᱚ ᱩᱭᱦᱟᱹᱨ ᱫᱟᱲᱮᱭᱟᱜᱼᱟ᱾ तो अभी कल्चर को कितना फॉलो करते हैं यहाँ पे? बहुत ही फॉलो करते हैं। We are still preserving our culture as it is before. Okay, okay. फिर भी ये मोरोंग पे सोना वो ही छोड़ दिया। छोड़ दिया, और बाकी सब पहले जैसा था वैसे ही है। Okay, okay. ᱛᱚ ᱱᱚᱰᱮ ᱵᱷᱤᱛᱤᱨ ᱨᱮ ᱢᱤᱫᱴᱟᱝ ᱟᱹᱰᱤ ᱢᱟᱨᱟᱝ ᱚᱲᱟᱜ ᱢᱮᱱᱟᱜᱼᱟ, ᱫᱮᱠᱷᱟᱣ ᱟᱯᱮ ᱠᱟᱹᱱᱟᱹᱧ᱾ ᱳᱠᱮ, आइए। और क्या है इसके बारे में? इसके बारे में ये मोरोंग का नाम ही बता देता हूँ। फिर देखने के लिए कुछ भी नहीं है अंदर। Okay, okay. आजकल हम लोग इस्तेमाल नहीं करते। ओके। फेस्टिवल के टाइम पे इस्तेमाल करते हैं, जैसे मैंने बताया। Okay, okay. ये थोड़ा दिखाओ। ये मोरोंग, इस मोरोंग का नाम जो है, चिंगसा मोरोंग, लोंगवा विलेज, एस्टैब्लिश 16 टू 17 AD, यानी कि बहुत ही हो गया, बहुत साल हो गया। 16 17 AD ना? 16 टू 17 AD। ᱚ᱾ ᱡᱟᱦᱟᱸ ᱛᱤᱱᱟᱹᱜ, I hope ᱠᱤ ᱱᱩᱠᱩ ᱦᱚᱲ ᱥᱮᱸᱫᱽᱨᱟ ᱦᱚᱲᱟᱜ ᱡᱟᱦᱟᱸ ᱴᱨᱟᱭᱵᱮᱞ ᱞᱟᱭᱤᱯᱷ ᱛᱟᱦᱮᱸ ᱞᱮᱱᱟ, ᱚᱱᱟ ᱯᱮ ᱵᱩᱡᱷᱟᱹᱣ ᱧᱟᱢ ᱠᱟᱜᱼᱟ᱾ ᱟᱨ ᱱᱩᱠᱩ ᱚᱠᱟ ᱞᱮᱠᱟ ᱨᱮᱠᱚ ᱥᱮᱸᱫᱽᱨᱟᱭᱮᱫᱼᱟ ᱟᱨ ᱚᱠᱟ ᱞᱮᱠᱟ ᱨᱮ ᱜᱟᱱ ᱠᱚ ᱵᱮᱱᱟᱣᱮᱫᱼᱟ ᱟᱨ ᱟᱠᱚ ᱚᱲᱟᱜ ᱠᱚᱨᱮ ᱪᱮᱫ ᱠᱚ ᱢᱮᱱᱟᱜᱼᱟ᱾ ᱟᱨᱦᱚᱸ ᱜᱟᱯᱟ ᱱᱟᱦᱟᱜ ᱡᱟᱦᱟᱸ ᱴᱨᱟᱰᱤᱥᱚᱱᱟᱞ ᱠᱚᱥᱴᱤᱭᱩᱢ ᱛᱟᱠᱚ ᱢᱮᱱᱟᱜᱼᱟ, ᱚᱱᱟ ᱪᱮᱛᱟᱱ ᱨᱮ ᱵᱷᱤᱰᱤᱭᱳ ᱱᱟᱦᱟᱜ ᱤᱧ ᱵᱮᱱᱟᱣᱟ, ᱚᱠᱟ ᱞᱮᱠᱟ ᱨᱮᱠᱚ ᱵᱟᱯᱞᱟᱜᱼᱟ, ᱪᱮᱫ ᱞᱮᱠᱟ, ᱪᱮᱫ ᱠᱚ ᱢᱮᱛᱟᱜᱟᱜᱼᱟ, ᱴᱨᱟᱰᱤᱥᱚᱱᱟᱞ ᱠᱚᱥᱴᱤᱭᱩᱢ ᱨᱮᱭᱟᱜ ᱧᱩᱛᱩᱢ ᱪᱮᱫ ᱛᱟᱠᱚ, ᱟᱨ ᱟᱹᱛᱩ ᱠᱚ ᱱᱟᱦᱟᱜ, ᱚᱲᱟᱜ ᱠᱚ ᱱᱟᱦᱟᱜ ᱟᱨ ᱠᱟᱹᱴᱤᱡ ᱵᱮᱥ ᱫᱷᱟᱨᱟᱧ ᱫᱮᱠᱷᱟᱣ ᱟᱯᱮᱭᱟ ᱱᱟᱦᱟᱜ ᱜᱟᱯᱟ ᱦᱟᱸᱜ ᱵᱷᱤᱰᱤᱭᱳ ᱨᱮ᱾ ᱟᱨ ᱱᱮᱠᱥᱴ ᱵᱷᱤᱰᱤᱭᱳ ᱨᱮ ᱱᱟᱦᱟᱜ ᱱᱚᱣᱟ ᱦᱚᱸ ᱱᱟᱦᱟᱜ ᱢᱮᱱᱟᱜᱼᱟ, ᱡᱟᱦᱟᱸ ᱱᱚᱰᱮᱱᱟᱜ ᱨᱟᱡᱟ ᱚᱲᱟᱜ ᱢᱮᱱᱟᱜᱼᱟ, ᱚᱲᱟᱜ ᱫᱚ ᱛᱟᱭ ᱢᱤᱫ ᱚᱲᱟᱜ ᱪᱮᱛᱟᱱ ᱛᱮᱜᱮ ᱵᱚᱰᱟᱨ ᱥᱮᱱᱚᱜᱼᱟ᱾ ᱢᱤᱫ ᱵᱷᱟᱜᱽ ᱨᱮᱫᱚ, ᱢᱟᱱᱮ, ᱡᱟᱦᱟᱸ ᱴᱷᱮᱱ ᱠᱚ ᱫᱟᱠᱟ ᱠᱚᱠᱚ ᱪᱚᱸᱫᱟᱭᱟ, ᱚᱸᱰᱮ ᱫᱚ ᱦᱩᱭᱩᱜ ᱠᱟᱱᱟ ᱤᱱᱰᱤᱭᱟ, ᱟᱨ ᱚᱠᱟ ᱨᱮ ᱠᱚ ᱡᱟᱹᱯᱤᱫᱟ, ᱚᱱᱟ ᱫᱚ ᱦᱩᱭᱩᱜ ᱠᱟᱱᱟ ᱢᱮᱱᱢᱟᱨ, ᱵᱟᱨᱢᱟ᱾ ᱛᱚ ᱚᱱᱟ ᱵᱷᱤᱰᱤᱭᱳ ᱱᱟᱦᱟᱜ ᱤᱧ ᱵᱮᱱᱟᱣᱟ ᱱᱟᱦᱟᱜ, ᱟᱨ ᱱᱚᱰᱮ ᱵᱚᱰᱟᱨ ᱚᱠᱟᱨᱮ ᱢᱮᱱᱟᱜᱼᱟ, ᱵᱚᱰᱟᱨ ᱮᱨᱤᱭᱟ, ᱚᱱᱟ ᱠᱚ ᱱᱟᱦᱟᱜ, ᱟᱨ ᱚᱱᱟ ᱪᱮᱛᱟᱱ ᱨᱮ ᱱᱟᱦᱟᱜ ᱢᱤᱫᱴᱟᱝ ᱵᱷᱤᱰᱤᱭᱳ ᱦᱤᱡᱩᱜᱼᱟ ᱱᱟᱦᱟᱜ ᱜᱟᱯᱟ ᱢᱮᱭᱟᱝ ᱵᱷᱤᱛᱤᱨ ᱨᱮᱜᱮ ᱱᱟᱦᱟᱜ᱾ ᱛᱚ ᱱᱚᱣᱟ ᱵᱷᱤᱰᱤᱭᱳ ᱫᱷᱚᱨᱮ ᱯᱮ ᱠᱩᱥᱤᱭᱟᱜ ᱠᱟᱱᱟ, ᱟᱹᱰᱤᱜᱟᱱ ᱢᱮᱦᱱᱚᱛ ᱠᱟᱛᱮ ᱟᱹᱰᱤ ᱥᱟᱺᱜᱤᱧ ᱠᱷᱚᱱᱤᱧ ᱦᱮᱡ ᱟᱠᱟᱱᱟ᱾ ᱟᱨ ᱪᱮᱫ ᱤᱧ ᱢᱮᱱᱟ, ᱟᱹᱰᱤᱜᱟᱱ, ᱢᱟᱱᱮ, ᱱᱚᱣᱟ ᱢᱤᱫᱴᱟᱝ ᱵᱷᱤᱰᱤᱭᱳ ᱜᱮ ᱤᱧᱟᱹᱜ ᱮᱠᱥᱯᱮᱠᱴᱮᱥᱚᱱ ᱢᱮᱱᱟᱜᱼᱟ ᱡᱮ ᱵᱷᱤᱭᱩ ᱠᱚ ᱠᱟᱹᱴᱤᱡ ᱵᱮᱥ ᱫᱷᱟᱨᱟ ᱥᱮᱱᱚᱜᱼᱟ, ᱪᱮᱫᱟᱜ ᱥᱮ ᱡᱚᱠᱷᱚᱱ ᱠᱷᱚᱱ ᱱᱟᱜᱟᱞᱮᱱᱰ ᱤᱧ ᱦᱮᱡ ᱟᱠᱟᱱᱟ, ᱵᱷᱤᱰᱤᱭᱳ ᱜᱮ ᱵᱟᱭ ᱥᱮᱱᱚᱜ ᱠᱟᱱᱟ ᱵᱷᱤᱭᱩ, ᱪᱮᱫᱟᱜ ᱥᱮ ᱱᱚᱰᱮ ᱜᱟᱭᱤᱰ ᱠᱷᱚᱨᱪᱟ ᱟᱨ ᱡᱟᱦᱟᱸᱭ ᱠᱚ ᱱᱚᱰᱮ ᱠᱚ, ᱩᱱᱤ, ᱢᱟᱱᱮ, ᱟᱹᱰᱤᱜᱟᱱ ᱠᱷᱚᱨᱪᱟ ᱢᱟ ᱢᱮᱱᱟᱜ ᱜᱮᱭᱟ᱾ ᱟᱨ ᱪᱮᱱᱮᱞ ᱧᱩᱛᱩᱢ ᱪᱮᱧᱡᱽ ᱯᱚᱨᱮ ᱵᱷᱤᱭᱩ ᱵᱟᱭ ᱥᱮᱱᱚᱜ ᱠᱟᱱᱟ᱾ ᱛᱚ ᱡᱚᱛᱚ ᱦᱚᱲ ᱥᱴᱮᱴᱟᱥ ᱟᱨ ᱤᱱᱥᱴᱟᱜᱨᱟᱢ ᱠᱚᱨᱮ ᱥᱮᱭᱟᱨ ᱧᱚᱜ ᱯᱮ, ᱱᱚᱣᱟ ᱜᱮ ᱤᱧᱟᱹᱜ ᱨᱤᱠᱩᱭᱮᱥᱴ᱾ ᱟᱨ ᱡᱩᱫᱤ ᱵᱷᱤᱰᱤᱭᱳ ᱯᱮ ᱠᱩᱥᱤᱭᱟᱜ ᱠᱟᱱᱟ, ᱥᱮᱭᱟᱨ ᱯᱮ, ᱞᱟᱭᱤᱠ ᱯᱮ, ᱠᱚᱢᱮᱱᱴ ᱯᱮ, ᱟᱨ ᱪᱮᱫ ᱵᱮᱥ ᱫᱷᱟᱨᱟ ᱠᱚᱢᱮᱱᱴ ᱯᱮ᱾ ᱟᱨ ᱱᱮᱠᱥᱴ ᱵᱷᱤᱰᱤᱭᱳ ᱛᱟᱺᱜᱤ ᱯᱮ᱾ ᱡᱚᱦᱟᱨ ᱜᱮ᱾